ᱡᱚᱦᱟᱨ ᱜᱮ ᱥᱟᱱᱟᱢ ᱠᱚ᱾ ᱥᱟᱱᱛᱟᱲᱤ ᱟᱲᱟᱝ ᱵᱟᱦᱟ ᱯᱟᱦᱴᱟ ᱠᱷᱚᱱ ᱤᱧ ᱜᱮ ᱟᱵᱮᱱ ᱯᱩᱞᱤᱥ ᱨᱮᱱ᱾ ᱛᱮᱦᱮᱧᱟᱜ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱩᱧ ᱟᱸᱡᱚᱢ ᱦᱚᱪᱚ ᱯᱮ ᱛᱟᱵᱚᱱᱟ ᱢᱤᱫᱴᱟᱝ ᱦᱩᱰᱤᱧ ᱠᱟᱹᱦᱱᱤ᱾ ᱠᱟᱹᱦᱱᱤ ᱨᱮᱱᱟᱜ ᱧᱩᱛᱩᱢ ᱡᱟᱱᱟᱢ ᱵᱟᱠᱷᱳᱞ᱾ ᱚᱱᱚᱞᱤᱭᱟᱹ ᱢᱟᱹᱱᱤᱡ ᱢᱟᱭᱱᱚ ᱴᱩᱰᱩ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱢᱟ ᱮᱱᱠᱷᱟᱱ ᱢᱤᱫ ᱢᱚᱱᱮᱛᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱮᱛᱚᱦᱚᱵ ᱠᱤᱫᱟᱹᱧ ᱛᱮᱦᱮᱧᱟᱜ ᱦᱩᱰᱤᱧ ᱠᱟᱹᱦᱱᱤ ᱡᱟᱱᱟᱢ ᱵᱟᱠᱷᱳᱞ᱾ ᱨᱟᱦᱞᱟ ᱫᱚ ᱡᱟᱹᱯᱤᱫ ᱠᱷᱚᱱᱮ ᱪᱚᱢᱠᱟᱣ ᱵᱮᱨᱮᱫ ᱮᱱᱟ᱾ ᱪᱮᱫᱟᱜ ᱥᱮ ᱟᱹᱰᱤ ᱜᱮ ᱵᱚᱛᱚᱨᱮ ᱠᱩᱠᱢᱩ ᱠᱮᱫᱟ᱾ ᱱᱤᱛ ᱪᱚᱢᱠᱟᱣ ᱵᱮᱨᱮᱫ ᱠᱟᱛᱮ ᱦᱚᱸ ᱟᱹᱰᱤ ᱡᱳᱨ ᱨᱟᱨᱟᱜ ᱥᱟᱱᱟᱭᱮ ᱠᱟᱱᱟ᱾ ᱢᱮᱫ ᱮ ᱦᱟᱛᱣᱟ ᱞᱮᱱᱟ ᱫᱚ ᱢᱮᱫ ᱠᱷᱚᱱ ᱢᱮᱫ ᱫᱟᱜ ᱦᱤᱰᱤᱨ ᱦᱤᱰᱤᱨ ᱡᱚᱨᱚᱜ ᱠᱟᱱᱟ᱾ ᱨᱟᱦᱞᱟ ᱨᱟᱜ ᱵᱟᱭ ᱥᱟᱢᱵᱲᱟᱣ ᱫᱟᱲᱮᱭᱟᱜᱼᱟ, ᱦᱮᱸᱠᱚ ᱩᱛᱟᱹᱨ ᱠᱮᱫᱟᱭ᱾ ᱨᱟᱦᱞᱟᱭ ᱩᱭᱦᱟᱹᱨᱟ, ᱥᱟᱹᱨᱤᱜᱮ ᱠᱩᱲᱤ ᱦᱚᱯᱚᱱ ᱫᱚ ᱡᱟᱶᱟᱭ ᱚᱲᱟᱜ ᱵᱤᱫᱟᱹᱭ ᱠᱟᱛᱮ ᱨᱮᱦᱚᱸ ᱟᱠᱚᱣᱟᱜ ᱟᱛᱢᱟ ᱫᱚ ᱡᱟᱱᱟᱢ ᱚᱲᱟᱜ ᱥᱟᱶᱜᱮ ᱡᱩᱲᱟᱹᱣ ᱠᱟᱛᱮ ᱛᱟᱦᱮᱱᱟ᱾ ᱩᱱ ᱵᱷᱳᱨ ᱫᱚ ᱟᱹᱰᱤ ᱜᱟᱹᱦᱤᱨ ᱜᱮ, ᱛᱤᱱ ᱵᱷᱳᱨ ᱡᱟᱶᱟᱭ ᱚᱲᱟᱜ ᱨᱮ ᱯᱩᱨᱟᱹᱯᱩᱨᱤ ᱵᱟᱭ ᱦᱟᱢᱥᱟ ᱟᱠᱟᱱᱟ᱾ ᱪᱮᱫᱟᱜ ᱵᱟᱝ ᱵᱷᱟᱞᱟ? ᱡᱟᱱᱟᱢ ᱚᱲᱟᱜ ᱨᱮ ᱢᱚᱱᱮ ᱡᱤᱣᱤ ᱛᱚᱯᱚᱞ ᱛᱟᱦᱮᱱᱟ᱾ ᱟᱭᱳ ᱠᱩᱠᱷᱤ ᱨᱮᱭ ᱛᱟᱦᱮᱱ ᱠᱷᱚᱱ ᱚᱱᱟ ᱵᱟᱠᱷᱳᱞ ᱨᱮᱱᱟᱜ ᱠᱚᱬ ᱠᱚᱪᱟᱭ ᱟᱹᱭᱠᱟᱹᱣ ᱠᱟᱜᱼᱟ᱾ ᱡᱟᱱᱟᱢ ᱠᱟᱛᱮ ᱯᱩᱭᱞᱩ ᱫᱷᱟᱹᱨᱛᱤ ᱨᱮᱱᱟᱜ ᱦᱟᱥᱟ ᱫᱷᱩᱲᱤ ᱚᱱᱟ ᱚᱲᱟᱜ ᱨᱮᱭ ᱞᱮᱵᱮᱫᱟ᱾ ᱩᱞᱴᱟᱹᱣ ᱠᱟᱰᱟ, ᱚᱛᱟ ᱛᱟᱵᱮᱨ, ᱚᱢᱵᱟᱜ ᱤᱠᱲᱩᱢ, ᱪᱟᱪᱳ ᱛᱟᱲᱟᱢ, ᱠᱮᱠᱚᱴᱚᱨ ᱨᱟᱹᱲ ᱨᱚᱲ, ᱨᱟᱜ ᱞᱟᱸᱫᱟ ᱚᱱᱟ ᱚᱲᱟᱜ ᱨᱮᱭ ᱮᱛᱚᱭᱟ᱾ ᱚᱱᱟ ᱚᱲᱟᱜ ᱨᱮᱱᱟᱜ ᱡᱚᱱᱚᱜ ᱴᱷᱩᱴᱠᱤ ᱠᱷᱚᱱ ᱮᱛᱚᱦᱚᱵ ᱠᱟᱛᱮ ᱪᱷᱚᱸᱪ ᱞᱩᱸᱰᱟᱹ, ᱦᱩᱰᱤᱧ ᱠᱷᱚᱱ ᱦᱩᱰᱤᱧ ᱟᱨ ᱢᱟᱨᱟᱝ ᱠᱷᱚᱱ ᱢᱟᱨᱟᱝ ᱡᱟᱭ ᱡᱤᱱᱤᱥ ᱥᱟᱞᱟᱜ ᱟᱡᱟᱜ ᱜᱟᱹᱦᱤᱨ ᱥᱟᱹᱜᱟᱹᱭ ᱛᱟᱦᱮᱱᱟ᱾ ᱦᱟᱨᱟ ᱛᱚᱨᱟ ᱠᱷᱚᱱ ᱜᱮ ᱴᱷᱤᱞᱤ, ᱥᱩᱯᱟᱹᱲᱤ, ᱦᱟᱱᱰᱦᱟ, ᱰᱷᱤᱯᱪᱤ ᱥᱟᱞᱟᱜ ᱥᱟᱹᱜᱟᱹᱭᱮ ᱡᱚᱲᱟᱣᱟ᱾ ᱴᱩᱠᱩᱡ ᱴᱚᱠᱟᱜ, ᱴᱷᱤᱞᱤ ᱥᱩᱯᱟᱹᱲᱤ ᱨᱮ ᱟᱡᱟᱜ ᱜᱮ ᱨᱚᱲ ᱞᱟᱸᱫᱟ ᱛᱟᱠᱮᱨᱚᱜᱼᱟ᱾ ᱠᱩᱞᱦᱤ ᱵᱟᱲᱜᱮ ᱨᱮᱱᱟᱜ ᱫᱟᱨᱮ ᱱᱟᱹᱲᱤ, ᱫᱟᱨᱮ ᱰᱟᱹᱨ ᱨᱮ ᱪᱮᱬᱮ ᱪᱤᱯᱲᱤ, ᱡᱤᱱᱛᱤ ᱯᱤᱯᱤᱲᱤ, ᱥᱤᱠᱲᱤᱡ ᱚᱲᱢᱚᱡ ᱟᱡᱟᱜ ᱫᱩᱞᱟᱹᱲ, ᱟᱡᱟᱜ ᱮᱜᱮᱨ ᱠᱚ ᱟᱸᱡᱚᱢ ᱟᱠᱟᱫᱟ᱾ ᱪᱮᱫ ᱥᱟᱹᱨᱤᱜᱮ ᱦᱚᱯᱚᱱ ᱮᱨᱟ ᱫᱚ ᱮᱴᱟᱜ ᱚᱲᱟᱜ ᱞᱟᱹᱜᱤᱫ ᱮ ᱡᱟᱱᱟᱢᱚᱜᱼᱟ ᱡᱟᱱᱟᱢ ᱚᱲᱟᱜ ᱨᱮ? ᱪᱮᱫ ᱥᱟᱹᱨᱤᱜᱮ ᱦᱚᱯᱚᱱ ᱮᱨᱟ ᱫᱚ ᱡᱟᱱᱟᱢ ᱚᱲᱟᱜ ᱨᱮ ᱦᱚᱠ ᱟᱹᱭᱫᱟᱹᱨ ᱫᱚ ᱵᱟᱝ ᱛᱟᱦᱮᱱ ᱛᱟᱭᱟ? ᱡᱟᱦᱟᱸ ᱠᱷᱟᱹᱛᱤᱨ ᱡᱟᱱᱟᱢ ᱚᱲᱟᱜ ᱠᱷᱚᱱ, ᱡᱟᱱᱟᱢ ᱟᱭᱳ ᱵᱟᱵᱟ ᱠᱷᱚᱱ ᱥᱟᱦᱟᱜ ᱦᱩᱭ ᱟᱭᱟ ᱦᱚᱯᱚᱱ ᱮᱨᱟ? ᱦᱟᱨᱟ ᱛᱚᱨᱟ ᱨᱮᱜᱮ ᱥᱟᱱᱟᱢᱟᱜ ᱠᱷᱚᱱ ᱪᱷᱩᱰᱟᱹᱨ ᱠᱟᱛᱮ, ᱥᱟᱱᱟᱢ ᱥᱟᱹᱜᱟᱹᱭ ᱠᱚᱴᱟ ᱜᱤᱰᱤ ᱠᱟᱛᱮ ᱞᱟᱦᱟᱜ ᱦᱩᱭ ᱟᱭᱟ ᱮᱴᱟᱜ ᱚᱲᱟᱜ ᱟᱯᱱᱟᱨ᱾ ᱮᱴᱟᱜ ᱚᱲᱟᱜ ᱢᱟᱭ ᱟᱯᱱᱟᱨ ᱜᱮᱭᱟ ᱟᱡ, ᱚᱱᱟ ᱞᱟᱹᱜᱤᱫ ᱛᱮᱫᱚ ᱡᱟᱱᱟᱢ ᱚᱲᱟᱜ ᱫᱩᱣᱟᱹᱨ ᱥᱟᱱᱟᱢ ᱥᱟᱹᱜᱟᱹᱭ ᱠᱷᱚᱱᱮ ᱥᱟᱦᱟᱜ ᱠᱟᱱᱟ᱾ ᱤᱠᱷᱟᱹᱱ ᱡᱟᱶᱟᱭ ᱚᱲᱟᱜ ᱪᱮᱫ ᱮᱴᱟᱜ ᱦᱚᱯᱚᱱ ᱮᱨᱟᱭ ᱟᱯᱱᱟᱨ ᱦᱚᱫᱮᱭᱟ? ᱵᱟᱝ, ᱡᱟᱱᱟᱢ ᱚᱲᱟᱜ ᱡᱟᱦᱟᱸ ᱞᱮᱠᱟᱭ ᱢᱮᱱ ᱞᱮᱫᱼᱟ, ᱟᱡᱟᱜ ᱫᱷᱟᱹᱨᱛᱤ ᱦᱟᱥᱟ ᱞᱮᱵᱮᱫ ᱦᱤᱞᱳᱜ ᱠᱷᱚᱱ ᱟᱢ ᱫᱚ ᱵᱤᱴᱤ ᱮᱴᱟᱜ ᱫᱷᱚᱱ᱾ ᱴᱷᱤᱠ ᱚᱱᱠᱟ ᱜᱮ ᱢᱤᱫ ᱠᱩᱲᱤ ᱦᱚᱯᱚᱱ ᱡᱟᱶᱟᱭ ᱚᱲᱟᱜ ᱮ ᱞᱮᱵᱮᱫ ᱦᱤᱞᱳᱜ ᱠᱷᱚᱱ ᱜᱮ ᱱᱚᱣᱟᱭ ᱪᱷᱟᱹᱴᱭᱟᱹᱨᱚᱜᱼᱟ, ᱟᱢ ᱫᱚ ᱮᱴᱟᱜ ᱦᱚᱯᱚᱱ ᱮᱨᱟ᱾ ᱱᱚᱣᱟ ᱠᱟᱛᱷᱟ ᱢᱮᱱ ᱞᱟᱦᱟᱨᱮ ᱢᱮᱢᱮᱱ ᱦᱚᱲ ᱩᱭᱦᱟᱹᱨ ᱞᱟᱹᱠᱛᱤᱜ ᱠᱟᱱᱟ᱾ ᱮᱴᱟᱜ ᱦᱚᱯᱚᱱ ᱮᱨᱟ ᱜᱮ ᱢᱤᱫ ᱦᱚᱲᱤᱡ ᱮᱨᱟ ᱥᱮ ᱠᱤᱢᱤᱱ ᱫᱚᱭ ᱦᱩᱭᱩᱜᱼᱟ᱾ ᱮᱴᱟᱜ ᱦᱚᱯᱚᱱ ᱮᱨᱟ ᱜᱮ ᱚᱲᱟᱜ ᱫᱚᱭ ᱥᱚᱵᱷᱟᱭᱟ᱾ ᱩᱱᱤᱜᱮ ᱚᱲᱟᱜ ᱨᱤᱱᱤᱡ ᱞᱩᱠᱠᱷᱤ ᱫᱚ᱾ ᱩᱱᱤᱜᱮ ᱚᱲᱟᱜ ᱫᱚᱭ ᱡᱚᱜᱟᱣ ᱡᱚᱛᱚᱱᱟ ᱟᱨ ᱩᱱᱤᱜᱮ ᱚᱲᱟᱜ ᱫᱚᱭ ᱯᱮᱨᱮᱡᱟ᱾ ᱡᱟᱱᱟᱢ ᱚᱲᱟᱜ ᱠᱷᱚᱱ ᱦᱚᱯᱚᱱ ᱮᱨᱟᱭ ᱵᱤᱫᱟᱹᱭᱮᱱ ᱛᱟᱭᱚᱢ, ᱡᱟᱶᱟᱭ ᱚᱲᱟᱜ ᱨᱮᱦᱚᱸ ᱵᱟᱹᱦᱩ ᱠᱩᱲᱤ ᱟᱯᱱᱟᱨ ᱫᱚ ᱵᱟᱭ ᱧᱟᱢ ᱦᱚᱫᱟ᱾ ᱯᱳᱭᱞᱳ ᱡᱟᱱᱟᱢ ᱨᱮ ᱟᱡ ᱞᱟᱹᱜᱤᱫ ᱡᱟᱦᱟᱸ ᱞᱮᱠᱟ ᱫᱷᱟᱹᱨᱛᱤ ᱯᱩᱨᱤ ᱫᱚ ᱱᱟᱣᱟ ᱜᱮ, ᱟᱹᱱᱟᱹᱲᱤ ᱜᱮ ᱛᱟᱦᱮᱸ ᱠᱟᱱᱟ, ᱱᱚᱣᱟ ᱟᱡᱟᱜ ᱫᱚᱥᱟᱨ ᱡᱟᱱᱟᱢ ᱨᱮᱦᱚᱸ ᱟᱡᱟᱜ ᱡᱤᱭᱚᱱ ᱫᱚ ᱴᱷᱤᱠ ᱚᱱᱠᱟ ᱜᱮ᱾ ᱫᱚᱥᱟᱨ ᱫᱷᱟᱹᱨᱛᱤ ᱯᱩᱨᱤ ᱨᱮ ᱥᱟᱱᱟᱢᱟᱜ ᱱᱟᱣᱟ ᱟᱨ ᱥᱟᱱᱟᱢᱟᱜ ᱟᱹᱱᱟᱹᱲᱤ ᱟᱹᱱᱟᱹᱲᱤ᱾ ᱟᱹᱰᱤ ᱢᱩᱥᱠᱤᱞ ᱛᱮ, ᱟᱹᱰᱤ ᱦᱟᱨᱠᱮᱛ ᱛᱮ, ᱵᱟᱹᱭ ᱵᱟᱹᱭ ᱛᱮ ᱥᱟᱱᱟᱢ ᱥᱟᱹᱜᱟᱹᱭ ᱥᱟᱶᱮ ᱩᱯᱨᱩᱢᱚᱜᱼᱟ ᱟᱨ ᱮ ᱟᱯᱱᱟᱨ ᱤᱫᱤᱭᱟ᱾ ᱥᱮᱫᱟᱭ ᱠᱷᱚᱱ ᱠᱟᱛᱷᱟ ᱨᱮ ᱢᱮᱱᱟᱜ ᱞᱮᱠᱟ, ᱚᱠᱚᱭᱮ ᱢᱮᱱ ᱞᱮᱫ, ᱟᱞᱮᱭᱤᱡ ᱦᱚᱯᱚᱱ ᱮᱨᱟ ᱟᱜ ᱫᱚ ᱡᱟᱝ ᱦᱚᱸ ᱡᱟᱝ ᱟᱨ ᱛᱚᱨᱚᱡ ᱦᱚᱸ ᱛᱚᱨᱚᱡ ᱞᱮ ᱟᱹᱠᱷᱨᱤᱧ ᱟᱠᱟᱫ ᱯᱮᱭᱟ᱾ ᱫᱩᱠ ᱨᱮ ᱢᱩᱦᱤᱢ ᱨᱮ, ᱨᱟᱹᱥᱠᱟᱹ ᱨᱮ ᱦᱩᱞᱟᱹᱥ ᱨᱮ, ᱡᱟᱶᱟᱭ ᱚᱲᱟᱜ ᱜᱮ ᱟᱢᱟᱜ ᱚᱲᱟᱜ, ᱚᱸᱰᱮ ᱜᱮ ᱡᱤᱣᱤ ᱟᱨ ᱚᱸᱰᱮ ᱜᱮ ᱢᱟᱲᱟ᱾ ᱱᱟᱯᱟᱭ ᱠᱟᱛᱷᱟ, ᱢᱤᱫ ᱠᱩᱲᱤ ᱦᱚᱯᱚᱱᱟᱜ ᱚᱞᱚᱝ ᱞᱤᱠᱷᱚᱱ ᱟᱨ ᱥᱟᱶᱛᱟ ᱨᱮᱱᱟᱜ ᱨᱟᱭᱨᱤᱛ ᱢᱟᱱᱟᱣ ᱵᱟᱛᱟᱣ ᱛᱮ ᱦᱩᱭᱩᱜᱼᱟ᱾ ᱫᱷᱟᱹᱨᱛᱤ ᱯᱩᱨᱤ ᱨᱮ ᱠᱩᱲᱤ ᱟᱨ ᱠᱚᱲᱟ ᱢᱤᱫ ᱛᱮᱠᱚ ᱡᱟᱱᱟᱢ ᱮᱱᱟ᱾ ᱤᱠᱷᱟᱹᱱ ᱜᱚᱴᱟ ᱯᱟᱲᱟ ᱠᱷᱚᱱ ᱮᱲᱮ ᱨᱮᱱᱟᱜ, ᱮᱸᱰᱟᱜ ᱜᱤᱰᱤ ᱨᱮᱱᱟᱜ ᱨᱟᱭᱨᱤᱛ ᱫᱚ ᱠᱩᱲᱤ ᱦᱚᱯᱚᱱ ᱞᱟᱹᱜᱤᱫ ᱜᱮ ᱚᱞ ᱛᱚᱞᱮᱱᱟ᱾ ᱤᱠᱷᱟᱹᱱ ᱡᱟᱦᱟᱸ ᱛᱤᱱᱟᱹᱜ ᱨᱮᱦᱚᱸ ᱢᱤᱫ ᱦᱚᱯᱚᱱ ᱮᱨᱟ ᱵᱟᱝ ᱜᱮᱭ ᱮᱲᱮᱨ ᱜᱚᱫᱟ ᱡᱟᱱᱟᱢ ᱚᱲᱟᱜ ᱫᱩᱣᱟᱹᱨ᱾ ᱟᱡᱟᱜ ᱦᱩᱫᱤᱥ, ᱟᱡᱟᱜ ᱟᱹᱭᱠᱟᱹᱣ ᱡᱟᱱᱟᱢ ᱚᱲᱟᱜ ᱥᱟᱶ ᱡᱩᱲᱟᱹᱣ ᱠᱚᱜ ᱜᱮᱭᱟ᱾ ᱚᱱᱟᱛᱮ ᱨᱟᱦᱞᱟ ᱡᱟᱹᱯᱤᱫ ᱠᱷᱚᱱ ᱪᱚᱢᱠᱟᱣ ᱵᱮᱨᱮᱫ ᱨᱮᱱᱟᱜ ᱚᱡᱮ ᱫᱚ ᱱᱚᱣᱟ ᱜᱮ ᱠᱟᱱᱟ᱾ ᱨᱟᱦᱞᱟ ᱠᱚ ᱡᱟᱶᱟᱭ ᱠᱮᱫᱮ ᱛᱟᱭᱚᱢ ᱡᱟᱱᱟᱢ ᱚᱲᱟᱜ ᱨᱮ ᱡᱟᱱᱟᱢ ᱟᱭᱳ ᱵᱟᱵᱟ ᱦᱟᱥᱟ ᱨᱮᱠᱤᱱ ᱢᱤᱞᱟᱹᱣ ᱮᱱᱟ᱾ ᱠᱩᱲᱤ ᱵᱚᱭᱦᱟ ᱥᱟᱱᱟᱢ ᱡᱟᱶᱟᱭ ᱚᱲᱟᱜ, ᱠᱚᱲᱟ ᱵᱚᱭᱦᱟ ᱪᱟᱹᱠᱨᱤ ᱫᱤᱥᱚᱢ, ᱡᱟᱦᱟᱸ ᱠᱷᱟᱹᱛᱤᱨ ᱨᱟᱦᱞᱟᱣᱟᱜ ᱡᱟᱱᱟᱢ ᱵᱟᱠᱷᱩᱞ ᱫᱚ ᱡᱚᱛᱚᱱ ᱵᱟᱝᱛᱮ ᱫᱷᱟᱹᱨᱛᱤ ᱨᱮ ᱢᱟᱹᱲᱤ ᱢᱮᱴᱟᱣᱮᱱᱟ᱾ ᱨᱟᱦᱞᱟ ᱫᱤᱱᱟᱹᱢ ᱜᱮᱭ ᱠᱩᱠᱢᱩᱭᱟ, ᱡᱟᱦᱟᱸ ᱠᱷᱚᱱ ᱜᱮ ᱡᱟᱱᱟᱢ ᱚᱲᱟᱜ ᱮ ᱥᱮᱱᱚᱜᱼᱟ, ᱤᱠᱷᱟᱹᱱ ᱚᱲᱟᱜ ᱥᱮᱴᱮᱨ ᱠᱟᱛᱮ ᱧᱮᱞᱟ ᱡᱟᱱᱟᱢ ᱵᱟᱠᱷᱩᱞ ᱢᱟ ᱵᱟᱹᱱᱩᱜ᱾ ᱡᱟᱱᱟᱢ ᱟᱭᱳ ᱵᱟᱵᱟ ᱦᱚᱸ ᱵᱟᱹᱱᱩᱜ ᱠᱤᱱ, ᱛᱚᱵᱮ ᱚᱠᱟᱨᱤᱧ ᱥᱮᱴᱮᱨᱚᱜᱼᱟ? ᱚᱠᱟᱨᱤᱧ ᱵᱚᱞᱚᱱᱟ? ᱱᱚᱣᱟᱭ ᱩᱭᱦᱟᱹᱨ ᱞᱮᱠᱷᱟᱱ ᱜᱮ ᱨᱟᱦᱞᱟ ᱫᱚ ᱠᱩᱞᱦᱤ ᱢᱩᱪᱟᱹᱫ ᱦᱩᱭᱩᱜ ᱥᱮ ᱚᱲᱟᱜ ᱪᱷᱟᱴᱠᱟ ᱦᱩᱭᱩᱜ, ᱡᱟᱱᱟᱢ ᱵᱟᱠᱷᱩᱞ ᱵᱟᱹᱱᱩᱜ ᱩᱭᱦᱟᱹᱨ ᱛᱮ ᱦᱩᱨᱤ ᱵᱤᱠᱚᱞᱮ ᱨᱟᱜᱟ ᱟᱨ ᱫᱤᱱᱟᱹᱢ ᱜᱮ ᱡᱟᱹᱯᱤᱫ ᱠᱷᱚᱱᱮ ᱪᱚᱢᱠᱟ ᱵᱮᱨᱮᱫᱚᱜᱼᱟ ᱢᱮᱫ ᱯᱮᱨᱮᱡ ᱢᱮᱫ ᱫᱟᱜ ᱥᱟᱶᱛᱮ᱾ ᱥᱮᱪᱮᱫ᱾ ᱱᱚᱣᱟ ᱠᱟᱹᱦᱱᱤ ᱠᱷᱚᱱ ᱥᱮᱪᱮᱫ ᱫᱚ ᱪᱮᱫ? ᱦᱚᱯᱚᱱ ᱮᱨᱟ ᱢᱤᱥᱨᱟ ᱵᱚ ᱡᱟᱶᱟᱭ ᱠᱟᱠᱚ ᱠᱟᱱ ᱨᱮᱦᱚᱸ, ᱡᱟᱱᱟᱢ ᱵᱟᱠᱷᱩᱞ ᱡᱚᱜᱟᱣ ᱡᱚᱛᱚᱱ ᱨᱮᱱᱟᱜ ᱟᱸᱜᱤᱵᱷᱟᱨ ᱫᱚ ᱦᱚᱯᱚᱱ ᱥᱮ ᱠᱚᱲᱟ ᱵᱚᱭᱦᱟᱣᱟᱜ ᱠᱟᱱᱟ᱾ ᱚᱱᱟ ᱞᱟᱹᱜᱤᱫ ᱛᱮᱫᱚ ᱟᱭᱳ ᱵᱟᱵᱟ ᱠᱤᱱ ᱟᱹᱴᱩ ᱯᱟᱹᱴᱩᱜᱼᱟ ᱛᱤᱱ ᱵᱷᱳᱨ ᱚᱲᱟᱜ ᱨᱮ ᱦᱚᱯᱚᱱ ᱵᱟᱭ ᱡᱟᱱᱟᱢ ᱟᱠᱟᱱᱟ᱾ ᱵᱟᱵᱟ ᱵᱤᱫᱟᱹᱞ ᱵᱟᱵᱟ ᱛᱤᱸᱜᱩᱱ ᱞᱟᱹᱜᱤᱫ ᱡᱟᱦᱟᱸ ᱛᱤᱥ ᱨᱮ ᱢᱤᱫ ᱜᱷᱟᱹᱲᱤᱡ ᱦᱚᱯᱚᱱ ᱮᱨᱟ ᱦᱤᱨᱤ ᱦᱤᱡᱩᱜ ᱥᱟᱱᱟᱭᱮᱭᱟ, ᱡᱟᱱᱟᱢ ᱚᱲᱟᱜ ᱨᱮ ᱵᱟᱨᱮᱭ ᱟᱛᱟᱝ ᱫᱟᱨᱟᱢᱮ ᱢᱟ᱾ ᱢᱤᱫ ᱵᱮᱲᱟ ᱡᱚᱢ ᱟᱨ ᱛᱟᱦᱮᱱ ᱞᱟᱹᱜᱤᱫ ᱴᱷᱟᱶ ᱮ ᱪᱟᱞ ᱟᱭ ᱢᱟ᱾ ᱫᱩᱠ ᱨᱮ ᱢᱩᱦᱤᱢ ᱨᱮ ᱢᱮᱫ ᱫᱟᱜ ᱮ ᱡᱚᱨ ᱛᱟᱭ ᱥᱟᱶᱛᱮ ᱜᱚᱲᱚ ᱥᱚᱦᱚᱫ ᱞᱟᱹᱜᱤᱫ ᱛᱤᱭ ᱞᱟᱦᱟᱭ ᱛᱟᱭ ᱢᱟ᱾ ᱚᱱᱟ ᱚᱲᱟᱜ ᱨᱮ ᱦᱚᱯᱚᱱ ᱮᱨᱟᱜ ᱦᱚᱸ ᱩᱱᱟᱹᱜ ᱜᱮ ᱦᱚᱠ, ᱡᱟᱦᱟᱸ ᱛᱤᱱᱟᱹᱜ ᱦᱚᱯᱚᱱᱟᱜ᱾ ᱢᱤᱫ ᱵᱮᱲᱟ ᱦᱤᱡᱩᱜ ᱥᱮᱱᱚᱜ ᱨᱮᱱᱟᱜ ᱫᱟᱣ ᱮ ᱧᱟᱢ ᱢᱟ, ᱚᱱᱟ ᱠᱷᱟᱹᱛᱤᱨ ᱜᱮ ᱚᱛ ᱦᱟᱥᱟ ᱨᱮᱱᱟᱜ ᱦᱚᱠ ᱫᱚ ᱟᱡ ᱵᱟᱭ ᱠᱷᱚᱡᱚᱜᱼᱟ᱾ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱸᱡᱚᱢᱮᱫ ᱛᱟᱦᱮᱸ ᱯᱮ ᱠᱟᱹᱦᱱᱤ ᱚᱱᱚᱞᱤᱭᱟᱹ ᱢᱟᱹᱱᱤᱡ ᱢᱟᱭᱱᱚ ᱴᱩᱰᱩ ᱜᱚᱢᱠᱮᱱᱤᱭᱟᱜ ᱚᱞ ᱦᱩᱰᱤᱧ ᱠᱟᱹᱦᱱᱤ ᱡᱟᱱᱟᱢ ᱵᱟᱠᱷᱩᱞ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱠᱟᱹᱦᱱᱤ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱦᱮᱸ, ᱠᱟᱹᱦᱱᱤ ᱡᱩᱫᱤ ᱯᱮ ᱠᱩᱥᱤ ᱠᱟᱫᱟ, ᱮᱱᱠᱷᱟᱱ ᱞᱟᱭᱤᱠ, ᱥᱮᱭᱟᱨ ᱥᱟᱶᱛᱮ ᱱᱚᱣᱟ ᱟᱯᱮᱭᱟᱜ ᱫᱩᱞᱟᱹᱲ ᱨᱮᱱᱟᱜ ᱥᱟᱱᱛᱟᱲᱤ ᱟᱲᱟᱝ ᱵᱟᱦᱟ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚᱵᱚᱱ ᱦᱤᱲᱤᱧ ᱢᱟ᱾ ᱪᱮᱫᱟᱜ ᱥᱮ ᱟᱨᱦᱚᱸ ᱱᱚᱝᱠᱟ ᱜᱮ ᱱᱟᱣᱟ ᱱᱟᱣᱟ ᱠᱟᱹᱦᱱᱤ ᱠᱚ ᱟᱛᱤᱧ ᱥᱮᱴᱮᱨᱚᱜᱼᱟ ᱟᱯᱮ ᱠᱚ ᱢᱤᱫ ᱰᱚᱸᱰᱮᱠ ᱨᱟᱹᱥᱠᱟᱹ ᱦᱚᱪᱚ ᱯᱮ ᱞᱟᱹᱜᱤᱫ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ᱾ ᱢᱟ ᱮᱱᱠᱷᱟᱱ ᱛᱮᱦᱮᱧ ᱫᱚ ᱱᱩᱱᱟᱹᱜ ᱜᱮ᱾ ᱥᱟᱱᱟᱢ ᱠᱚ ᱜᱚᱸᱰ ᱡᱚᱦᱟᱨ᱾